ᱟᱪᱪᱷᱟ, ᱥᱮᱴᱮᱨ ᱛᱟᱵᱚᱱ᱾ ᱦᱳᱭ᱾ ᱟᱪᱪᱷᱟ, ᱪᱚᱞᱚ, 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 ᱟᱬᱜᱚᱱ ᱠᱟᱱᱟᱞᱤᱧ, ᱪᱚᱞᱚ, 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 ᱪᱚᱞᱚ᱾ ᱦᱳᱭ, ᱪᱚᱞᱚ ᱵᱚᱱ, ᱪᱚᱞᱚ, ᱪᱚᱞᱚ, ᱪᱚᱞᱚ᱾ ᱦᱳᱭ᱾ ᱡᱚᱦᱟᱨ, ᱡᱚᱦᱟᱨ, ᱵᱚᱭᱦᱟ ᱢᱤᱥᱤ, ᱡᱚᱦᱟᱨ, ᱡᱚᱦᱟᱨ᱾ ᱡᱚᱦᱟᱨ, ᱟᱹᱰᱤ ᱱᱤᱜᱷᱟᱹᱛ ᱡᱚᱦᱟᱨ᱾ ᱵᱚᱭᱦᱟ ᱢᱤᱥᱤ ᱠᱚ, ᱟᱫᱚ ᱦᱚᱞᱟ ᱢᱟᱦᱫᱮᱨ ᱢᱟᱹᱡᱷᱤ ᱦᱟᱲᱟᱢᱤᱧ ᱞᱟᱹᱭ ᱟᱫᱮ ᱛᱟᱦᱮᱸ ᱠᱟᱱᱟ, ᱟᱫᱚ ᱥᱟᱱᱟᱢ ᱠᱚ ᱵᱟᱲᱟᱭ ᱦᱚᱪᱚ ᱟᱠᱟᱫ ᱯᱮᱭᱟ ᱥᱮ? ᱫᱮ, ᱯᱟᱨᱠᱚᱢ ᱠᱚ ᱟᱹᱜᱩᱭ ᱛᱟᱵᱚᱱ ᱯᱮ ᱱᱚᱛᱮ, ᱪᱮᱭᱟᱨ ᱠᱚ, ᱟᱨ ᱱᱚᱛᱮ ᱵᱚ ᱵᱤᱞ ᱧᱚᱜᱟ ᱠᱟᱹᱡ᱾ ᱦᱳᱭ ᱜᱚᱢᱠᱮ, ᱱᱚᱜᱼᱚᱭ ᱱᱚᱛᱮ ᱯᱟᱨᱠᱚᱢ ᱥᱮᱫ ᱨᱮᱜᱮ ᱫᱩᱲᱩᱵ ᱛᱟᱵᱚᱱ ᱵᱤᱱ᱾ ᱟᱫᱚ ᱠᱟᱹᱡ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱜᱟᱯᱟᱞ ᱢᱟᱨᱟᱣ ᱠᱚᱵᱚᱱ ᱠᱟᱹᱴᱤᱡ᱾ ᱦᱳᱭ᱾ ᱜᱟᱯᱟᱞ ᱢᱟᱨᱟᱣ᱾ ᱱᱩᱭ ᱟᱵᱚᱭᱤᱡ ᱢᱩᱠᱷᱤᱭᱟᱹ ᱜᱚᱢᱠᱮ ᱛᱟᱵᱚᱱ ᱫᱚ ᱠᱩᱥᱤ ᱨᱟᱹᱥᱠᱟᱹ ᱛᱮ ᱮᱠᱫᱚᱢ ᱜᱷᱚᱞᱴᱟᱣ ᱵᱟᱲᱟ ᱜᱚᱫᱚᱜ ᱠᱟᱱᱟᱭ᱾ ᱪᱤᱠᱟᱹᱭᱟ, ᱢᱟᱱᱮ ᱵᱚᱰᱰᱚ ᱯᱩᱨᱟᱹ ᱜᱤᱧ ᱧᱟᱢ ᱛᱟᱵᱚᱱᱟ᱾ ᱚᱱᱟᱛᱮ ᱠᱷᱩᱥᱤ ᱛᱮ ᱜᱷᱚᱞᱴᱟᱣ ᱵᱟᱲᱟ ᱜᱚᱫᱚᱜ ᱠᱟᱱᱟᱭ, ᱦᱮᱸ ᱥᱮ? ᱮᱠᱫᱚᱢ ᱢᱟᱱᱮ ᱟᱹᱰᱤ ᱠᱷᱩᱥᱤ ᱠᱤᱱ ᱵᱩᱡᱷᱟᱹᱣ ᱠᱟᱜᱼᱟ᱾ ᱦᱮᱸ᱾ ᱢᱟᱥᱮ ᱜᱚᱢᱠᱮ, ᱵᱟᱦᱟ ᱢᱟᱞᱟ ᱠᱟᱹᱡ ᱟᱨᱟᱣᱟᱭ ᱯᱮ᱾ ᱡᱚᱦᱟᱨ, ᱡᱚᱦᱟᱨ, ᱡᱚᱦᱟᱨ᱾ ᱟᱪᱪᱷᱟ, ᱯᱚᱪᱚᱨᱟᱢ ᱦᱟᱸᱥᱫᱟ ᱵᱟᱹᱵᱩ᱾ ᱦᱚᱸ᱾ ᱟᱨ ᱱᱚᱣᱟ ᱠᱚ ᱠᱟᱹᱴᱤᱡ ᱮᱢ ᱧᱚᱜ ᱟᱠᱚ ᱛᱟᱵᱮᱱ ᱵᱤᱱ᱾ ᱦᱮᱸ᱾ ᱛᱚᱵᱮ ᱛᱚᱠᱚ ᱴᱷᱟᱹᱣᱠᱟᱹᱭᱟ ᱚᱠᱟ ᱪᱷᱟᱯ ᱨᱮ ᱚᱠᱟ ᱱᱚᱢᱵᱚᱨ ᱨᱮ ᱮᱢ ᱦᱩᱭᱩᱜᱼᱟ᱾ ᱦᱮᱸ ᱥᱮ, ᱚᱱᱟ ᱠᱚ ᱠᱟᱹᱡ ᱱᱩᱠᱩ ᱡᱚᱛᱚ ᱦᱚᱲ ᱮᱢ ᱧᱚᱜ ᱟᱠᱚ ᱢᱮ᱾ ᱦᱳᱭ᱾ ᱢᱟ ᱛᱚᱵᱮ ᱟᱹᱛᱩ ᱦᱚᱲ ᱠᱚ, ᱱᱩᱭ ᱞᱟᱪᱟᱜ ᱢᱩᱨᱢᱩᱣᱟᱜ ᱯᱟᱪᱟᱜ ᱱᱤᱛᱚᱜ ᱫᱚ ᱟᱸᱡᱚᱢ ᱛᱟᱵᱚᱱ ᱯᱮ᱾ ᱞᱟᱹᱭ ᱟᱠᱚ ᱢᱮ, ᱞᱟᱹᱭ ᱟᱠᱚ ᱢᱮ, ᱞᱟᱹᱭ ᱟᱠᱚ ᱢᱮ, ᱞᱟᱹᱭ ᱟᱠᱚ ᱢᱮ᱾ ᱦᱮᱸ, ᱦᱮᱸ, ᱞᱟᱹᱭ ᱟᱠᱚ ᱠᱟᱹᱱᱟᱹᱧ᱾ ᱦᱳᱭ, ᱛᱚᱵᱮ ᱠᱷᱟᱱ ᱟᱹᱞᱤᱧ ᱯᱟᱦᱴᱟ ᱥᱮᱫ ᱠᱷᱚᱱ ᱵᱟᱨ ᱯᱮ ᱠᱟᱛᱷᱟ ᱠᱟᱹᱡ ᱞᱤᱧ ᱨᱚᱲ ᱧᱚᱜᱟ᱾ ᱟᱫᱚ ᱵᱚᱭᱦᱟ ᱢᱤᱥᱤ ᱠᱚ ᱟᱨ ᱥᱟᱱᱟᱢ ᱠᱚᱜᱮ ᱟᱹᱞᱤᱧ ᱠᱟᱹᱴᱤᱡ ᱞᱤᱧ ᱯᱟᱪᱟᱜ ᱧᱚᱜᱮᱫ ᱛᱟᱵᱚᱱᱟ᱾ ᱦᱳᱭ, ᱟᱵᱚ ᱱᱚᱣᱟ ᱢᱮᱨᱟᱞ ᱜᱟᱹᱰᱭᱟᱹ ᱯᱚᱧᱪᱟᱭᱮᱛ ᱠᱷᱚᱱᱟᱜ ᱛᱤᱸᱜᱩ ᱟᱠᱟᱱ ᱜᱚᱢᱠᱮ ᱢᱩᱠᱷᱤᱭᱟᱹ ᱵᱷᱟᱹᱱᱤᱨᱟᱢ ᱵᱮᱥᱨᱟ ᱛᱤᱠᱤᱱ ᱱᱩᱠᱤᱱᱟᱜ ᱪᱷᱟᱯ ᱫᱚ ᱦᱩᱭᱩᱜ ᱠᱟᱱᱟ ᱠᱟᱬᱵᱟ ᱪᱷᱟᱯ, ᱢᱟᱱᱮ ᱠᱚᱪᱮ ᱠᱟᱬᱵᱟ ᱪᱷᱟᱯ᱾ ᱟᱫᱚ ᱠᱚᱪᱮ ᱠᱟᱬᱵᱟ ᱪᱷᱟᱯ ᱨᱮ ᱵᱷᱳᱴ ᱮᱢ ᱠᱟᱛᱮ ᱵᱚᱱ ᱫᱟᱲᱮ ᱦᱚᱪᱚ ᱠᱤᱱᱟ᱾ ᱱᱩᱠᱤᱱ ᱫᱚ ᱟᱹᱰᱤ ᱠᱚᱢ ᱵᱷᱳᱴ ᱛᱮᱵᱚᱱ ᱫᱟᱲᱮ ᱦᱚᱪᱚ ᱠᱤᱱᱟ᱾ ᱟᱨ ᱱᱩᱠᱤᱱᱟᱜ ᱥᱤᱨᱤᱭᱟᱞ ᱱᱚᱢᱵᱚᱨ ᱫᱚ ᱦᱩᱭᱩᱜ ᱠᱟᱱ ᱛᱟᱹᱠᱤᱱᱟ 500, ᱢᱟᱱᱮ 500᱾ ᱟᱫᱚ ᱱᱚᱣᱟ ᱱᱚᱢᱵᱚᱨ ᱫᱚ ᱵᱷᱟᱜᱮ ᱴᱷᱤᱠ ᱵᱚᱱ ᱧᱮᱞ ᱩᱨᱩᱢ ᱢᱟ ᱱᱟᱦᱟᱜ, ᱡᱚᱛᱚ ᱠᱷᱚᱱ ᱪᱮᱛᱟᱱ ᱨᱮ ᱢᱮᱱᱟᱜᱼᱟ᱾ ᱟᱫᱚ ᱢᱟ ᱜᱚᱢᱠᱮ, ᱟᱹᱵᱤᱱ ᱦᱚᱸ ᱠᱟᱹᱡ ᱢᱤᱫ ᱵᱟᱨ ᱠᱟᱛᱷᱟ ᱞᱟᱹᱭ ᱧᱚᱜ ᱵᱤᱱ ᱱᱟᱦᱟᱜ, ᱟᱫᱚ ᱚᱱᱟ ᱯᱚᱨᱮ ᱱᱟᱦᱟᱜ ᱢᱟ, ᱢᱟᱥᱮ ᱢᱟ ᱨᱚᱲ ᱧᱚᱜ ᱵᱤᱱ᱾ ᱟᱪᱪᱷᱟ, ᱟᱪᱪᱷᱟ᱾ ᱞᱟᱹᱭ ᱟᱛᱨᱟ ᱟᱠᱟᱫᱼᱟ᱾ ᱦᱳᱭ, ᱢᱟ᱾ ᱟᱹᱞᱤᱧ ᱫᱚ ᱵᱷᱟᱬᱤᱨᱟᱢ ᱵᱮᱥᱨᱟ᱾ ᱟᱫᱚ ᱠᱚᱪᱮ ᱠᱟᱬᱵᱟ ᱪᱷᱟᱯ ᱫᱚ ᱱᱟᱦᱟᱜ ᱱᱚᱣᱟ ᱞᱟᱹᱜᱤᱫ ᱞᱤᱧ ᱮᱢ ᱟᱠᱟᱫᱼᱟ, ᱟᱵᱚ ᱫᱚ ᱨᱮᱸᱜᱮᱡ ᱚᱨᱮᱡ ᱦᱚᱲ ᱠᱟᱱᱟ ᱵᱚᱱ, ᱚᱱᱟᱛᱮ ᱱᱟᱦᱟᱜ ᱠᱚᱪᱮ ᱠᱟᱬᱵᱟ ᱪᱷᱟᱯ ᱫᱚᱞᱤᱧ ᱮᱢ ᱟᱠᱟᱫᱼᱟ᱾ ᱱᱤᱭᱟᱹ ᱠᱟᱛᱷᱟ ᱜᱤᱧ ᱞᱟᱹᱭᱮᱫᱼᱟ, ᱟᱨ ᱵᱟᱹᱠᱤ ᱫᱚ ᱞᱟᱪᱟᱜ ᱢᱩᱨᱢᱩᱭ ᱯᱟᱪᱟᱠ ᱛᱟᱵᱚᱱᱟ᱾ ᱢᱟ ᱞᱟᱹᱭ ᱟᱠᱚ ᱢᱮ᱾ ᱦᱳᱭ, ᱠᱚᱪᱮ ᱠᱟᱬᱵᱟ ᱪᱷᱟᱯ ᱨᱮᱠᱤᱱ ᱛᱤᱸᱜᱩ ᱟᱠᱟᱱ ᱫᱚ, ᱱᱚᱣᱟ ᱨᱮ ᱠᱚᱢ ᱵᱷᱳᱴ ᱮᱢ ᱠᱟᱛᱮ ᱵᱚᱱ ᱫᱟᱲᱮ ᱦᱚᱪᱚ ᱞᱮᱠᱤᱱ ᱠᱷᱟᱱ ᱟᱵᱚᱣᱟᱜ ᱥᱟᱱᱟᱢᱟᱜ ᱟᱸᱥ ᱠᱤᱱ ᱯᱩᱨᱟᱹᱣ ᱛᱟᱵᱚᱱᱟ, ᱥᱮ ᱦᱚᱠ ᱟᱹᱭᱫᱟᱹᱨᱤ ᱥᱮ ᱡᱟᱦᱟᱱᱟᱜ ᱠᱚ ᱥᱩᱠ ᱥᱩᱵᱤᱫᱷᱟ ᱵᱟᱵᱚᱱ ᱧᱟᱢᱮᱫ ᱫᱚ, ᱚᱱᱟ ᱠᱚ ᱞᱟᱹᱜᱤᱫ ᱠᱩᱨᱩᱢᱩᱴᱩ ᱠᱤᱱ ᱛᱟᱦᱮᱱᱟ᱾ ᱡᱤᱛᱠᱟᱹᱨᱚᱜ ᱜᱮᱭᱟ ᱠᱤᱱ ᱢᱮᱱᱛᱮ, ᱫᱟᱲᱮᱜ ᱜᱮᱭᱟ ᱠᱤᱱ ᱢᱮᱱᱛᱮ ᱵᱷᱟᱬᱤᱨᱟᱢ ᱵᱮᱥᱨᱟ ᱜᱚᱢᱠᱮ ᱛᱟᱹᱠᱤᱱᱟᱜ ᱡᱤᱛᱠᱟᱹᱨ, ᱮᱱᱠᱷᱟᱱ ᱜᱮ ᱟᱵᱚ ᱥᱟᱱᱟᱢ ᱦᱚᱲ ᱠᱚᱣᱟᱜ ᱡᱤᱛᱠᱟᱹᱨ᱾ ᱟᱫᱚ ᱱᱚᱝᱠᱟ ᱩᱭᱦᱟᱹᱨ ᱠᱟᱛᱮ ᱟᱵᱚ ᱡᱚᱛᱚ ᱦᱚᱲ ᱜᱮ ᱵᱷᱳᱴ ᱵᱚᱱ ᱮᱢ ᱢᱟ ᱟᱹᱠᱤᱱᱟᱜ ᱯᱷᱟᱱᱰ ᱠᱷᱚᱱᱟᱜ᱾ ᱱᱚᱝᱠᱟᱱ ᱥᱩᱠ ᱥᱩᱵᱤᱫᱷᱟ ᱠᱤᱱ ᱮᱢᱟ ᱵᱚᱱᱟ᱾ ᱟᱵᱚ ᱫᱚ ᱨᱮᱸᱜᱮᱡ ᱚᱨᱮᱡ ᱪᱟᱹᱥᱤᱵᱟᱹᱥᱤ ᱦᱚᱲ ᱠᱟᱱᱟ ᱵᱚ᱾ ᱠᱩᱲᱤ ᱦᱚᱯᱚᱱ ᱠᱚ ᱞᱟᱹᱜᱤᱫ ᱥᱟᱥᱟᱝ ᱨᱤᱫ, ᱦᱚᱞᱚᱝ ᱨᱤᱫ ᱥᱮ ᱫᱟᱹᱞ ᱨᱤᱫ ᱵᱟᱠᱷᱨᱟ ᱠᱚ, ᱢᱟᱱᱮ ᱜᱨᱟᱭᱱᱰᱟᱨ ᱢᱮᱥᱤᱱ, ᱡᱟᱦᱟᱸ ᱟᱹᱰᱤ ᱟᱞᱜᱟᱛᱮ ᱚᱱᱟ ᱫᱚ ᱯᱤᱥᱟᱹᱣ ᱜᱚᱫᱚᱜᱼᱟ, ᱚᱱᱠᱟᱱᱟᱜ ᱵᱮᱵᱚᱥᱛᱷᱟ ᱠᱚ ᱛᱟᱦᱮᱱᱟ᱾ ᱟᱨ ᱡᱟᱦᱟᱸ ᱛᱤᱱᱟᱹᱜ ᱟᱴᱠᱩᱲᱟᱹ ᱦᱟᱲᱟᱢ ᱵᱩᱲᱦᱤ ᱠᱚ ᱢᱮᱱᱟᱜ ᱠᱚᱫᱚ, ᱜᱤᱫᱟᱹᱨ ᱯᱤᱫᱟᱹᱨ ᱠᱚ ᱵᱟᱹᱱᱩᱜ ᱠᱚᱣᱟ, ᱩᱱᱠᱩ ᱫᱚ ᱤᱞᱮᱠᱴᱨᱚᱱᱤᱠᱥ ᱯᱷᱟᱭᱵᱟᱨ ᱵᱚᱰᱤ ᱜᱤᱫᱽᱨᱟᱹ ᱠᱚ ᱚᱱᱩᱫᱟᱱ ᱠᱚ ᱧᱟᱢᱟ᱾ ᱟᱨ ᱡᱮᱢᱚᱱ ᱱᱩᱠᱤᱱ ᱵᱷᱟᱬᱤᱨᱟᱢ ᱵᱮᱥᱨᱟ ᱜᱚᱢᱠᱮ ᱛᱟᱹᱠᱤᱱᱟᱜ ᱵᱚᱦᱚᱜ ᱨᱮᱫᱚ ᱱᱚᱝᱠᱟᱱ ᱩᱭᱦᱟᱹᱨ ᱫᱤᱥᱟᱹ ᱢᱮᱱᱟᱜᱼᱟ, ᱚᱱᱟ ᱫᱚ ᱱᱚᱝᱠᱟᱱ ᱩᱭᱦᱟᱹᱨ ᱫᱤᱥᱟᱹ ᱠᱟᱱᱟ, 2022 ᱵᱚᱪᱷᱚᱨ ᱯᱟᱨᱚᱢᱮᱱ ᱨᱮᱦᱚᱸ ᱚᱠᱚᱭ ᱜᱚᱢᱠᱮ ᱦᱚᱸ ᱱᱚᱝᱠᱟ ᱵᱟᱠᱚ ᱩᱭᱦᱟᱹᱨ ᱛᱤᱭᱳᱜ ᱞᱮᱜᱼᱟ ᱡᱮ ᱥᱮᱛᱟ ᱯᱩᱥᱤ, ᱥᱤᱢ ᱥᱩᱠᱨᱤ, ᱢᱮᱨᱚᱢ ᱵᱷᱤᱰᱤ ᱠᱚ ᱢᱩᱨᱩᱠ ᱢᱮᱱᱟᱜ ᱠᱚᱣᱟ᱾ ᱚᱱᱟᱛᱮ ᱱᱩᱠᱤᱱ ᱫᱚ ᱥᱤᱠᱪᱷᱟ ᱞᱟᱹᱜᱤᱫ ᱦᱚᱸ ᱟᱹᱰᱤ ᱫᱷᱮᱭᱟᱱ ᱠᱤᱱ ᱮᱢ ᱟᱠᱟᱫᱼᱟ, ᱡᱮᱢᱚᱱ ᱱᱩᱠᱩ ᱦᱚᱸ ᱥᱤᱠᱪᱷᱟ ᱠᱚ ᱧᱟᱢ ᱞᱮᱠᱷᱟᱱ ᱚᱱᱠᱟ ᱵᱟᱹᱲᱤᱡ ᱵᱟᱠᱚ ᱠᱟᱹᱢᱤᱭᱟ᱾ ᱟᱫᱚ ᱱᱚᱝᱠᱟᱱ ᱢᱟᱥᱴᱟᱨ ᱠᱤᱱ ᱢᱟᱜᱟᱣ ᱠᱚᱣᱟ, ᱚᱱᱟ ᱵᱟᱠᱷᱨᱟ ᱛᱮ ᱦᱟᱹᱛᱤ ᱠᱷᱚᱱ ᱟᱹᱰᱤ ᱥᱮᱬᱟ ᱵᱚᱦᱚᱜ ᱟᱱ ᱢᱟᱥᱴᱟᱨ, ᱩᱱᱠᱩᱣᱟᱜ ᱵᱚᱦᱚᱜ ᱨᱮᱫᱚ ᱰᱷᱮᱨ ᱢᱮᱱᱟᱜᱼᱟ ᱦᱟᱛᱟᱝ, ᱟᱹᱰᱤ ᱵᱩᱫᱽᱫᱷᱤᱡᱤᱵᱤ ᱢᱮᱱ ᱠᱚ ᱠᱤᱱ ᱢᱟᱜᱟᱣ ᱠᱚᱣᱟ᱾ ᱟᱨ ᱱᱚᱜᱼᱚᱭ ᱵᱚᱱ ᱧᱮᱞᱮᱫ ᱜᱮᱭᱟ, ᱥᱮᱛᱟ ᱯᱩᱥᱤ ᱠᱚᱦᱚᱸ ᱫᱷᱩᱞᱟᱹ ᱪᱮᱛᱟᱱ, ᱪᱟᱣᱞᱮ ᱵᱟᱸᱫᱤ ᱪᱮᱛᱟᱱ ᱠᱚᱨᱮ ᱠᱚ ᱛᱩᱠᱟᱹᱭᱮᱫᱼᱟ, ᱵᱤᱞᱤᱭᱮᱫᱼᱟ ᱠᱚ, ᱡᱮᱢᱚᱱ ᱩᱱᱠᱩ ᱦᱚᱸ ᱟᱹᱛᱷᱟᱹᱣᱲᱤ ᱟᱞᱚ ᱠᱚ ᱦᱚᱯᱚᱱ ᱠᱚᱢᱟ᱾ ᱚᱱᱟ ᱤᱫᱤ ᱠᱟᱛᱮ ᱥᱮᱛᱟ ᱯᱩᱥᱤ ᱠᱚ ᱵᱟᱠᱷᱨᱟ ᱜᱚᱲᱟ ᱠᱚᱦᱚᱸ ᱠᱤᱱ ᱮᱢᱚᱜᱼᱟ ᱥᱮ ᱠᱤᱱ ᱵᱮᱵᱚᱥᱛᱷᱟᱭᱟ᱾ ᱱᱩᱠᱤᱱ ᱜᱚᱢᱠᱮ ᱵᱷᱳᱴ ᱨᱮᱠᱤᱱ ᱛᱤᱸᱜᱩ ᱟᱠᱟᱱᱟ ᱡᱮ ᱱᱚᱣᱟ ᱠᱚ ᱵᱮᱵᱚᱥᱛᱷᱟᱭᱟ᱾ ᱤᱱᱟᱹ ᱥᱩᱢᱩᱝ ᱫᱚ ᱵᱟᱝᱟ, ᱟᱛᱳ ᱴᱚᱞᱟ ᱨᱮ ᱡᱟᱜᱮ ᱦᱟᱲᱟᱢ ᱵᱩᱲᱦᱤ ᱢᱮᱱᱟᱜ ᱠᱚ, ᱯᱮᱱᱥᱚᱱ ᱠᱚ ᱵᱟᱠᱚ ᱧᱟᱢᱮᱫ, ᱥᱮ ᱠᱷᱚᱨᱫᱟ ᱠᱷᱩᱨᱫᱤ ᱦᱚᱲ ᱠᱚ ᱯᱮᱱᱥᱚᱱ ᱠᱚ ᱵᱟᱠᱚ ᱧᱟᱢᱮᱫ, ᱟᱫᱚ ᱱᱩᱠᱩ ᱠᱚ ᱞᱟᱹᱜᱤᱫ ᱦᱚᱸ ᱠᱤᱱ ᱢᱮᱫ ᱞᱩᱛᱩᱨᱟᱜᱼᱟ᱾ ᱟᱨ ᱪᱟᱹᱥᱤ ᱵᱚᱭᱦᱟ ᱠᱚ ᱞᱟᱹᱜᱤᱫ ᱫᱚ ᱠᱷᱚᱛ ᱥᱟᱜᱟᱲ, ᱦᱩᱲᱩ ᱥᱟᱜᱟᱲ ᱮᱢᱟᱱ ᱠᱚ ᱵᱟᱠᱷᱨᱟ ᱛᱮ ᱪᱷᱩᱛᱟᱹᱨ ᱞᱳᱠᱳᱢᱳᱴᱤᱵᱷ BMW ᱜᱟᱹᱰᱤ ᱨᱮᱱᱟᱜ ᱤᱧᱡᱤᱱ ᱠᱷᱚᱱ ᱦᱚᱸ ᱟᱹᱰᱤ ᱦᱮᱵᱤ ᱤᱧᱡᱤᱱ ᱜᱟᱹᱰᱤ, ᱥᱟᱶᱛᱮ ᱰᱚᱠᱟ ᱟᱨᱟᱲ, ᱨᱟᱴ ᱨᱟᱴ, ᱠᱟᱥᱤ ᱪᱟᱢᱴᱟ, ᱪᱟᱴ ᱪᱟᱴ, ᱚᱱᱟ ᱠᱚᱦᱚᱸ ᱠᱤᱱ ᱮᱢᱟ ᱵᱚᱱᱟ᱾ ᱡᱩᱫᱤ ᱠᱤᱱ ᱫᱟᱲᱮ ᱞᱮᱱᱠᱷᱟᱱ ᱱᱩᱠᱤᱱ ᱫᱚ ᱪᱟᱹᱥᱤ ᱵᱚᱭᱦᱟ ᱠᱚ ᱞᱟᱹᱜᱤᱫ ᱚᱲᱟᱜ ᱚᱲᱟᱜ ᱢᱤᱫᱴᱟᱝ ᱠᱟᱛᱮ ᱯᱷᱟᱭᱵᱟᱨ ᱱᱟᱦᱮᱞ ᱠᱤᱱ ᱮᱢᱟ ᱵᱚᱱᱟ᱾ ᱟᱨ ᱱᱩᱠᱤᱱ ᱡᱩᱫᱤ ᱵᱚᱱ ᱫᱟᱲᱮ ᱦᱚᱪᱚ ᱠᱮᱫ ᱠᱤᱱᱟ, ᱮᱱᱠᱷᱟᱱ ᱫᱚ ᱱᱟᱦᱟᱜ ᱯᱟᱞᱮ ᱠᱷᱟᱱ ᱞᱤᱧ ᱟᱥᱟᱭᱮᱫᱼᱟ ᱱᱚᱣᱟ ᱥᱤᱛᱩᱝ ᱨᱮ ᱥᱮ ᱜᱚᱨᱚᱢ ᱨᱮ ᱥᱩᱠᱨᱤ ᱡᱤᱞ ᱫᱚ ᱱᱟᱦᱟᱜ ᱠᱤᱱ ᱵᱮᱵᱚᱥᱛᱷᱟ ᱟᱵᱚᱱ ᱜᱮᱭᱟ᱾ ᱱᱚᱝᱠᱟ ᱠᱤᱱ ᱡᱚᱢ ᱦᱚᱪᱚ ᱵᱚᱱ ᱫᱚ ᱫᱩᱲᱩᱵ ᱠᱷᱚᱱ ᱵᱮᱨᱮᱫ ᱨᱮᱱᱟᱜ ᱚᱯᱥᱚᱨ ᱜᱮ ᱵᱟᱵᱚᱱ ᱧᱟᱢᱟ᱾ ᱤᱧ ᱠᱷᱟᱹᱞᱤ ᱠᱷᱟᱹᱞᱤᱧ ᱞᱟᱹᱭᱮᱫ ᱨᱮᱦᱚᱸ ᱮᱲᱮ ᱮᱲᱮ ᱢᱚᱱᱮ ᱯᱮ᱾ ᱚᱱᱠᱟ ᱫᱚ ᱵᱟᱝ, ᱩᱞᱴᱟᱹ ᱞᱟᱹᱭ ᱛᱚ᱾ ᱚ, ᱩᱞᱴᱟᱹ ᱞᱟᱹᱭ᱾ ᱥᱚᱡᱷᱮ ᱛᱮ ᱞᱟᱹᱭ ᱢᱮ, ᱥᱚᱡᱷᱮ ᱛᱮ ᱞᱟᱹᱭ ᱢᱮ᱾ ᱦᱳᱭ, ᱠᱷᱟᱹᱞᱤ ᱠᱷᱟᱹᱞᱤᱧ ᱞᱟᱹᱭᱮᱫ ᱨᱮᱦᱚᱸ ᱮᱲᱮ ᱮᱲᱮ ᱢᱚᱱᱮ ᱯᱮ᱾ ᱚᱦᱚᱸ, ᱵᱟᱝ᱾ ᱦᱳᱭ, ᱠᱷᱟᱹᱞᱤ ᱠᱷᱟᱹᱞᱤᱧ ᱞᱟᱹᱭᱮᱫ ᱨᱮᱦᱚᱸ ᱥᱟᱹᱨᱤ ᱥᱟᱹᱨᱤ ᱢᱚᱱᱮ ᱯᱮ ᱡᱮ ᱱᱩᱠᱤᱱ ᱵᱷᱳᱴ ᱵᱚᱱ ᱮᱢᱟ ᱠᱤᱱ ᱠᱷᱟᱱ ᱮᱠᱫᱚᱢ ᱱᱤᱦᱟᱹᱛ ᱠᱤᱱ ᱫᱟᱲᱮ ᱩᱛᱟᱹᱨᱚᱜᱼᱟ᱾ ᱱᱩᱠᱤᱱ ᱫᱚ ᱠᱚᱢ ᱵᱷᱳᱴ ᱛᱮᱵᱚᱱ ᱡᱤᱛᱠᱟᱹᱨ ᱠᱤᱱᱟ᱾ 14/5/2022 ᱦᱤᱞᱳᱜ ᱵᱩᱛᱷ ᱨᱮ ᱥᱮᱱ ᱠᱟᱛᱮ ᱵᱷᱳᱴ ᱯᱮ ᱮᱢ ᱛᱟᱵᱚᱱᱟ᱾ ᱟᱨ ᱵᱷᱳᱴ ᱮᱢᱚᱜ ᱫᱚ ᱨᱮᱸᱜᱮᱡ ᱛᱮᱫᱚ ᱟᱞᱚᱵᱚᱱ ᱪᱟᱞᱟᱜ ᱢᱟ, ᱡᱚᱢ ᱵᱤ ᱠᱟᱛᱮ ᱜᱮᱵᱚᱱ ᱪᱟᱞᱟᱜ ᱢᱟ᱾ ᱟᱨ ᱵᱷᱳᱴ ᱮᱢᱚᱜ ᱡᱚᱠᱷᱚᱡ ᱚᱱᱟ ᱵᱚᱴᱚᱢ ᱫᱚ ᱯᱚᱦᱚ ᱫᱷᱟᱨᱟ ᱜᱮ ᱚᱛᱟ ᱜᱟᱹᱰᱭᱟᱹᱣ ᱧᱚᱜ ᱠᱟᱛᱮ ᱮᱢ ᱛᱟᱵᱚᱱ ᱯᱮ, ᱡᱮᱢᱚᱱ ᱡᱟᱛᱮ ᱱᱟᱯᱟᱭ ᱚᱠᱚᱡ ᱨᱟᱠᱟᱵ ᱢᱟ᱾ ᱱᱤᱭᱟᱹ ᱠᱚ ᱢᱮᱱ ᱵᱟᱲᱟ ᱠᱟᱛᱮ ᱜᱮ ᱠᱟᱛᱷᱟ ᱫᱚᱞᱤᱧ ᱢᱩᱪᱟᱹᱫᱮᱜᱼᱟ, ᱡᱟᱹᱥᱛᱤ ᱠᱟᱛᱷᱟ ᱵᱟᱹᱞᱤᱧ ᱨᱚᱲᱟ᱾ ᱦᱳᱭ᱾ ᱟᱫᱚ ᱜᱚᱢᱠᱮ, ᱫᱟᱜ ᱧᱩ᱾ ᱦᱳᱭ, ᱵᱮᱵᱚᱥᱛᱷᱟ ᱚᱱᱟ ᱠᱚ ᱚᱠᱚᱭ ᱯᱮ ᱮᱢᱟ? ᱵᱟᱹᱜᱤ ᱦᱚᱴᱚ ᱟᱞᱮ ᱵᱤᱱ᱾ ᱟᱨ ᱫᱟᱜ ᱧᱩ ᱫᱚ ᱱᱚᱝᱠᱟᱜ ᱠᱟᱱ ᱛᱟᱵᱚᱱᱟ, ᱱᱤᱭᱟᱹ ᱵᱟᱨ ᱫᱚ ᱱᱤᱭᱟᱹ ᱠᱩᱧ ᱨᱮᱱᱟᱜ ᱜᱮ ᱧᱩ ᱦᱟᱛᱟᱲ ᱛᱟᱵᱚᱱ ᱯᱮ᱾ ᱟᱨ ᱤᱱᱟᱹ ᱯᱚᱨᱮ ᱫᱚ ᱱᱟᱦᱟᱜ ᱫᱟᱲᱮ ᱞᱮᱱᱠᱷᱟᱱ ᱠᱤᱱ ᱟᱞᱮ ᱚᱱᱟ ᱢᱮᱨᱟᱞ ᱜᱟᱹᱰᱭᱟᱹ, ᱢᱟᱱᱮ ᱨᱚᱦᱚᱲ ᱜᱟᱹᱰᱭᱟᱹ ᱨᱮᱱᱟᱜ ᱜᱮ ᱱᱟᱦᱟᱜ ᱠᱟᱹᱡ ᱞᱚᱯᱚᱲ ᱫᱷᱟᱨᱟ ᱠᱤᱱ ᱠᱷᱟᱣᱟ ᱵᱚᱱ ᱛᱟᱵᱚᱱᱟ᱾ ᱢᱟ ᱛᱚᱵᱮ ᱠᱷᱟᱱ ᱟᱭᱳ ᱢᱤᱥᱤ ᱠᱚ ᱟᱨ ᱵᱟᱵᱟ ᱵᱚᱭᱦᱟ ᱠᱚ ᱥᱟᱱᱟᱢ ᱠᱚᱜᱮ, ᱦᱟᱲᱟᱢ ᱫᱩᱲᱩᱢ ᱠᱚ, ᱱᱤᱭᱟᱹ ᱠᱚ ᱢᱮᱱ ᱵᱟᱲᱟ ᱠᱟᱛᱮ ᱟᱫᱚᱧ ᱢᱩᱪᱟᱹᱫᱮᱜᱼᱟ᱾ ᱡᱚᱦᱟᱨ᱾ ᱦᱮᱸ, ᱜᱟᱱ ᱩᱛᱟᱹᱨ ᱱᱟ᱾ ᱪᱚᱞᱚ ᱜᱚᱢᱠᱮ, ᱱᱤᱛ ᱫᱚ ᱪᱚᱞᱚ᱾ ᱟᱹᱞᱤᱧ ᱱᱚᱰᱮ ᱞᱟᱪᱷᱟ ᱢᱩᱨᱢᱩ ᱱᱚᱝᱠᱟ ᱞᱤᱧ ᱯᱟᱪᱟ ᱟᱠᱟᱫ ᱫᱚ, ᱵᱷᱳᱴ ᱫᱚ ᱯᱩᱨᱟᱹ ᱜᱮᱵᱚᱱ ᱧᱟᱢᱟ᱾ ᱪᱚᱞᱚ ᱵᱚᱱ᱾ ᱴᱷᱤᱠ ᱮᱢ ᱦᱟᱸᱰᱮ ᱱᱟᱦᱟᱜ ᱛᱟᱺᱜᱤ ᱛᱟᱲᱟᱜ ᱨᱮ ᱢᱮᱱᱟᱜ ᱠᱚᱣᱟ᱾ ᱪᱚᱞᱚ ᱵᱚᱱ ᱛᱟᱦᱚᱞᱮ, ᱪᱚᱞᱚ᱾ ᱦᱩᱭ ᱜᱚᱫ ᱱᱟ᱾ ᱦᱮᱸ᱾ ᱴᱷᱤᱠ ᱜᱮᱭᱟ ᱜᱚᱢᱠᱮ ᱠᱚ, ᱤᱱᱠᱟᱹ ᱜᱮ᱾ ᱴᱷᱤᱠ ᱜᱮᱭᱟ ᱜᱚᱢᱠᱮ ᱠᱚ, ᱡᱚᱦᱟᱨ, ᱡᱚᱦᱟᱨ᱾ ᱪᱚᱞᱚ ᱵᱚᱱ᱾ ᱡᱚᱦᱟᱨ, ᱡᱚᱦᱟᱨ᱾ ᱡᱚᱦᱟᱨ, ᱡᱚᱦᱟᱨ᱾